ᱢᱟ, ᱱᱤᱛ ᱵᱩᱡᱷᱟᱹᱣ ᱡᱚᱝᱟᱜ ᱵᱤᱱ᱾ ᱢᱟ, ᱚᱱᱠᱟ ᱜᱮ ᱤᱠᱲᱩᱢ ᱠᱚᱜ ᱵᱤᱱ᱾ ᱵᱷᱟᱹᱜᱤ ᱴᱷᱤᱠ ᱵᱩᱡᱷᱟᱹᱣ ᱵᱤᱱ ᱱᱤᱛᱚᱜ᱾ ᱱᱤᱛᱚᱜ ᱵᱩᱡᱷᱟᱹᱣ ᱵᱤᱱ᱾ ᱛᱤ ᱡᱳᱨ ᱵᱤᱱ ᱛᱟᱯᱟᱢ ᱠᱟᱱᱟ ᱵᱟ? ᱦᱮᱸ? ᱱᱩᱭ ᱡᱩᱫᱤ ᱟᱹᱜᱩ ᱠᱤᱫᱤᱧᱟ, ᱤᱧ ᱪᱤᱠᱟᱹᱛᱤᱧ ᱪᱟᱞᱟᱜᱼᱟ? ᱚᱱᱟ ᱨᱮᱱᱟᱜ ᱫᱚ ᱵᱮᱵᱚᱥᱛᱷᱟ ᱵᱟᱝ ᱠᱟᱱᱟ᱾ ᱟᱹᱠᱤᱱ ᱜᱮᱠᱤᱱ ᱛᱟᱯᱟᱢᱟ ᱚᱱᱟ ᱢᱟᱨᱮ ᱨᱟᱹᱜᱤ ᱤᱫᱤ ᱠᱟᱛᱮ᱾ ᱢᱟ, ᱢᱟ ᱛᱟᱯᱟᱢ ᱵᱤᱱ᱾ ᱤᱱᱟᱹ ᱯᱚᱨᱮ ᱱᱤᱛᱚᱜ ᱟᱹᱵᱤᱱ ᱵᱩᱡᱷᱟᱹᱣ ᱡᱚᱝᱟᱜ ᱵᱤᱱ᱾ ᱤᱧ ᱫᱩᱧ ᱥᱮᱱᱚᱜ ᱠᱟᱱᱟ᱾ ᱤᱧ ᱫᱩᱧ ᱥᱮᱱᱚᱜ ᱮ ᱵᱟᱹᱵᱩ, ᱮ ᱵᱟᱹᱵᱩ, ᱪᱟᱞᱟᱜ ᱢᱮ ᱫᱩ᱾ ᱮ ᱜᱚ, ᱪᱟᱞᱟᱜ ᱢᱮ ᱫᱩ᱾ ᱮ ᱜᱚ, ᱟᱞᱚ ᱯᱮ ᱪᱮᱫ ᱪᱤᱠᱟᱹᱭᱮᱱᱟ ᱨᱮᱱᱴᱤ? ᱪᱮᱫ ᱠᱷᱟᱹᱛᱤᱨ ᱚᱱᱠᱟ ᱜᱚᱴᱟ ᱦᱚᱨᱮᱢ ᱯᱟᱸᱡᱟ ᱵᱟᱲᱟᱧ ᱠᱟᱱᱟ ᱢᱟᱥᱮ? ᱟᱢ ᱫᱚ ᱩᱱᱟᱹᱜ ᱡᱳᱨ ᱪᱮᱫ ᱮᱢ ᱛᱟᱲᱟᱢ ᱟᱠᱟᱫ? ᱤᱧ ᱢᱤᱫᱴᱤᱡ ᱠᱟᱛᱷᱟᱧ ᱢᱮᱛᱟᱢ ᱞᱟᱹᱜᱤᱫ᱾ ᱠᱟᱛᱷᱟᱢ ᱢᱤᱛᱟᱹᱧᱟ? ᱟᱢ ᱪᱮᱫ ᱮᱢ ᱠᱟᱛᱷᱟᱢ ᱢᱤᱛᱟᱹᱧᱟ? ᱤᱧ ᱵᱮᱥ ᱴᱷᱤᱠᱤᱧ ᱵᱟᱰᱟᱭᱟ᱾ ᱟᱢ ᱫᱚ ᱨᱩᱣᱟᱹᱲ ᱡᱚᱝᱟᱜ ᱢᱮ, ᱤᱧ ᱟᱞᱚᱢ ᱯᱟᱸᱡᱟ ᱵᱟᱲᱟᱧᱟ᱾ ᱦᱚᱲ ᱠᱚᱠᱚ ᱧᱮᱞᱮᱫ ᱞᱟᱝᱟ, ᱥᱚᱲᱚᱠ ᱠᱚᱛᱮ ᱦᱚᱲ ᱠᱚᱠᱚ ᱪᱟᱞᱟᱜ ᱠᱟᱱᱟ, ᱞᱟᱡᱟᱣ ᱜᱤᱧ ᱵᱩᱡᱷᱟᱹᱣᱮᱫᱼᱟ, ᱵᱩᱡᱷᱟᱹᱣ? ᱠᱟᱛᱷᱟ ᱟᱸᱡᱚᱢ ᱢᱮ ᱠᱟᱹᱴᱤᱡ᱾ ᱟᱢᱟᱜ ᱠᱟᱛᱷᱟ? ᱦᱳᱭ᱾ ᱟᱢᱟᱜ ᱠᱟᱛᱷᱟ ᱫᱚ ᱪᱮᱫ ᱤᱧ ᱟᱸᱡᱚᱢᱟ? ᱵᱟᱝᱟ, ᱵᱟᱝᱟ, ᱟᱢᱟᱜ ᱠᱟᱛᱷᱟ ᱪᱮᱫ ᱤᱧ ᱟᱸᱡᱚᱢᱟ ᱢᱟᱥᱮ? ᱟᱹᱰᱤ ᱪᱚᱨᱚᱠ ᱠᱟᱛᱷᱟᱧ ᱞᱟᱹᱭᱟ᱾ ᱞᱟᱹᱭ ᱢᱮᱥᱮ ᱪᱮᱫ ᱠᱟᱛᱷᱟ? ᱴᱮᱢᱵᱚ, ᱤᱧ ᱟᱹᱰᱤ ᱡᱳᱨᱤᱧ ᱠᱩᱥᱤᱭᱟᱢ ᱠᱟᱱᱟ᱾ ᱟᱨ ᱟᱢ ᱥᱟᱞᱟᱜ ᱵᱟᱯᱞᱟᱜ ᱥᱟᱱᱟᱧ ᱠᱟᱱᱟ᱾ ᱠᱩᱥᱤ ᱠᱟᱛᱷᱟᱭ ᱞᱟᱹᱭ ᱠᱮᱜᱼᱟ, ᱟᱢᱟᱜ ᱠᱩᱥᱤ ᱵᱟᱝ ᱠᱩᱥᱤ ᱥᱟᱞᱟᱜ ᱥᱚᱢᱟᱱ᱾ ᱟᱢ ᱚᱠᱟ ᱞᱮᱠᱟᱱ ᱦᱚᱲ ᱠᱟᱱᱟᱢ ᱵᱟᱲᱟᱭᱟᱢ? ᱦᱮᱸ? ᱛᱟᱨ ᱢᱟᱱᱮ ᱟᱢ ᱵᱟᱢ ᱠᱩᱥᱤᱭᱟᱹᱧ ᱠᱟᱱᱟ ᱤᱧ? ᱪᱤᱠᱟᱹᱛᱤᱧ ᱠᱩᱥᱤᱭᱟᱢᱟ? ᱟᱢᱟᱜ ᱨᱮᱠᱚᱨᱰ ᱵᱷᱟᱹᱜᱤ ᱴᱷᱤᱠᱤᱧ ᱵᱟᱲᱟᱭᱟ᱾ ᱟᱹᱰᱤ ᱫᱤᱱ ᱠᱷᱚᱱᱮᱢ ᱯᱟᱸᱡᱟ ᱵᱟᱲᱟᱧ ᱠᱟᱱᱟ, ᱚᱱᱟ ᱦᱚᱸ ᱵᱮᱥ ᱴᱷᱤᱠᱤᱧ ᱴᱷᱤᱠᱟᱹᱭᱮᱫᱼᱟ᱾ ᱟᱢᱟᱜ ᱨᱮᱠᱚᱨᱰ ᱦᱩᱭᱩᱜ ᱠᱟᱱᱟ, ᱟᱯᱮ ᱟᱹᱛᱩ ᱨᱮᱱ ᱦᱚᱲ ᱠᱚ ᱞᱟᱹᱭ ᱠᱟᱣᱫᱤᱧᱟ, ᱵᱩᱡᱷᱟᱹᱣ ᱠᱮᱜᱼᱟᱢ? ᱟᱢ ᱨᱟᱹᱜᱤ ᱛᱮ ᱯᱟᱨᱟ ᱢᱤᱫ ᱫᱷᱟᱣ ᱟᱯᱮ ᱩᱱᱤ ᱵᱩᱰᱷᱤ ᱢᱮᱨᱚᱢᱮᱢ ᱥᱚᱵᱚᱜ ᱜᱚᱡ ᱠᱮᱫᱮᱭᱟ᱾ ᱟᱫᱚ ᱚᱱᱟ ᱫᱚ ᱩᱱᱤ ᱢᱮᱨᱚᱢ ᱟᱹᱰᱤ ᱜᱟᱱᱮ ᱚᱡᱮᱫ ᱛᱟᱦᱮᱸᱫ ᱥᱮ, ᱚᱱᱟᱛᱤᱧ ᱥᱚᱵᱚᱜ ᱠᱮᱫᱟ᱾ ᱚᱡᱮᱫ ᱛᱟᱦᱮᱸᱫ? ᱟᱫᱚ? ᱡᱩᱫᱤ ᱚᱱᱠᱟ ᱜᱮ ᱦᱟᱸᱜ ᱤᱧᱟᱹᱜ ᱪᱮᱫ ᱠᱚ ᱵᱟᱢ ᱠᱩᱥᱤᱭᱟᱜᱼᱟ, ᱩᱱ ᱡᱚᱠᱷᱟᱡ ᱡᱩᱫᱤ ᱨᱟᱹᱜᱤ ᱛᱮ ᱛᱟᱞᱟ ᱫᱮᱭᱟ ᱨᱮ ᱫᱚᱱ ᱟᱛᱮ ᱡᱩᱫᱤ ᱜᱷᱟᱯ ᱢᱟᱨ ᱛᱚᱵᱮ ᱢᱟ ᱟᱢᱮᱢ ᱜᱩᱡᱩᱜᱼᱟ᱾ ᱵᱟᱝᱟ, ᱟᱢ ᱫᱚ ᱦᱚᱲ ᱠᱟᱱᱟᱢ, ᱤᱧ ᱫᱚ ᱟᱢ ᱫᱚ ᱪᱮᱫᱟᱜ ᱤᱧ ᱜᱚᱡ ᱢᱮᱭᱟ? ᱵᱟᱢ ᱜᱚᱡᱤᱧᱟ? ᱵᱟᱝᱟ᱾ ᱚᱱᱟ ᱢᱟ ᱠᱷᱟᱹᱞᱤ ᱢᱤᱫᱴᱟᱝ ᱢᱮᱨᱚᱢ ᱠᱟᱛᱷᱟ᱾ ᱟᱨᱦᱚᱸ ᱢᱤᱫ ᱫᱤᱱ ᱟᱨ ᱢᱤᱫᱴᱟᱝ ᱠᱟᱛᱷᱟᱧ ᱞᱟᱹᱭ ᱠᱷᱟᱱ ᱱᱚᱰᱮᱢ ᱦᱤᱴ ᱩᱛᱟᱹᱨᱚᱜᱼᱟ, ᱚᱱᱟ ᱦᱚᱸᱧ ᱟᱸᱡᱚᱢ ᱠᱟᱜᱼᱟ᱾ ᱪᱮᱫ ᱢᱟᱥᱮ? ᱦᱮᱸ? ᱜᱤᱛᱤᱡ ᱨᱮ ᱟᱯᱮ ᱚᱲᱟᱜ ᱨᱤᱱᱤᱡ ᱩᱱᱤ ᱵᱷᱩᱞᱤ ᱥᱮᱛᱟ᱾ ᱦᱮᱸ᱾ ᱫᱷᱤᱨᱤᱢ ᱜᱤᱰᱤᱭᱟᱫᱮᱭᱟ᱾ ᱚ, ᱩᱱᱤ ᱟᱹᱰᱤ ᱡᱳᱨᱮ ᱵᱷᱩᱵᱷᱩᱜ ᱠᱟᱱ ᱛᱟᱦᱮᱸᱫ ᱥᱮ, ᱵᱟᱹᱧ ᱠᱩᱥᱤᱭᱟᱜᱼᱟ, ᱪᱮᱞᱮ? ᱚᱱᱟᱛᱮ ᱤᱧ ᱜᱚᱡ ᱠᱮᱫᱮᱭᱟ᱾ ᱵᱟᱢ ᱠᱩᱥᱤᱭᱟᱜᱼᱟ, ᱟᱢ ᱜᱚᱡ ᱠᱮᱫᱮᱭᱟ᱾ ᱦᱮᱸ᱾ ᱤᱧ ᱦᱟᱸᱜ ᱡᱟᱦᱟᱸ ᱛᱤᱥ ᱦᱟᱸᱜ ᱩᱛᱩ ᱫᱟᱠᱟ ᱪᱮᱫ ᱠᱚᱛᱮ ᱦᱟᱸᱜ ᱵᱟᱢ ᱜᱟᱱᱟ, ᱤᱧᱤᱧ ᱢᱮᱛᱟᱢ ᱫᱚ, ᱚᱱᱟ ᱦᱚᱸ ᱵᱷᱩ ᱵᱷᱩ ᱞᱮᱠᱟᱢ ᱟᱸᱡᱚᱢᱟ, ᱯᱩᱨᱟᱹ ᱦᱟᱸᱜ ᱫᱷᱤᱨᱤ ᱛᱟᱱᱟᱜ ᱜᱤᱛᱤᱡ ᱨᱮ ᱯᱩᱨᱟᱹᱢ ᱜᱤᱰᱤᱭᱟᱹᱧᱟ᱾ ᱦᱮᱸ? ᱵᱟᱝᱟ, ᱚᱱᱠᱟ ᱫᱚ ᱵᱟᱹᱧ ᱠᱟᱹᱢᱤᱭᱟ ᱤᱧ ᱫᱚ᱾ ᱫᱷᱳᱠᱟ ᱯᱟᱹᱥᱤᱨ ᱢᱮᱭᱟ ᱠᱚ, ᱱᱚᱛᱮ ᱢᱤᱫ ᱫᱷᱟᱨᱮ ᱢᱮ, ᱜᱟᱹᱰᱤ ᱦᱤᱡᱩᱜ ᱠᱟᱱᱟ, ᱱᱚᱛᱮ᱾ ᱦᱳᱭ, ᱟᱸᱡᱚᱢ ᱢᱮᱥᱮ, ᱟᱢ ᱨᱮᱵᱮᱱ ᱠᱟᱱᱟᱢ ᱥᱮ ᱵᱟᱝᱟ, ᱞᱟᱹᱭ ᱢᱮ᱾ ᱤᱧ? ᱦᱳᱭ᱾ ᱨᱮᱵᱮᱱ ᱠᱟᱛᱷᱟ ᱫᱚ ᱧᱮᱞ ᱢᱮ, ᱨᱮᱵᱮᱱ ᱠᱟᱛᱷᱟ ᱫᱚ ᱦᱤᱲᱤᱧ ᱠᱟᱜ ᱢᱮ᱾ ᱤᱧ ᱫᱚ ᱵᱟᱹᱧ ᱨᱮᱵᱮᱱᱟ᱾ ᱤᱧ ᱴᱷᱮᱡ ᱫᱚ ᱟᱞᱚᱢ ᱡᱟᱶᱟᱭᱚᱜᱼᱟ, ᱟᱢ ᱫᱚ ᱵᱷᱟᱹᱜᱤ ᱧᱚᱜ ᱠᱚᱲᱟ ᱧᱮᱞ ᱠᱟᱛᱮ ᱟᱢ ᱫᱚ ᱡᱟᱶᱟᱭᱚᱜ ᱢᱮ᱾ ᱵᱩᱡᱷᱟᱹᱣ? ᱟᱢ ᱫᱚ ᱵᱟᱢ ᱵᱩᱡᱷᱟᱹᱣᱮᱫᱼᱟ, ᱤᱧ ᱫᱚ ᱟᱢ ᱜᱤᱧ ᱠᱩᱥᱤᱭᱟᱠᱟᱫ ᱢᱮᱭᱟ᱾ ᱚᱱᱟᱧ ᱵᱟᱲᱟᱭᱟ ᱵᱷᱟᱹᱜᱤ ᱴᱷᱤᱠ, ᱤᱧᱮᱢ ᱠᱩᱥᱤᱭᱟᱹᱧᱟ, ᱟᱢᱟᱜ ᱠᱩᱥᱤ ᱚᱠᱟ ᱞᱮᱠᱟᱱ ᱠᱩᱥᱤ ᱠᱟᱱᱟ, ᱚᱱᱟ ᱫᱚ ᱵᱷᱟᱹᱜᱤ ᱴᱷᱤᱠ ᱤᱧᱤᱧ ᱴᱷᱤᱠᱟᱹ ᱫᱟᱲᱮᱭᱟᱜ ᱠᱟᱱᱟ᱾ ᱟᱢ ᱫᱚ ᱤᱱᱠᱟᱹ ᱜᱮ ᱨᱚᱯᱚᱲ ᱢᱮ, ᱤᱧ ᱫᱚ ᱟᱞᱚᱢ ᱯᱟᱸᱡᱟ ᱵᱟᱲᱟᱭᱤᱧ᱾ ᱤᱧ ᱫᱚ ᱤᱠᱟᱹ ᱠᱟᱹᱧ ᱢᱮ, ᱡᱚᱦᱟᱨ᱾ ᱠᱟᱛᱷᱟ ᱟᱸᱡᱚᱢ ᱢᱮ, ᱴᱮᱢᱵᱚ᱾ ᱡᱚᱦᱟᱨ᱾ ᱤᱧ ᱫᱚ ᱟᱹᱰᱤ ᱡᱳᱨᱤᱧ ᱠᱩᱥᱤᱭᱟᱠᱟᱫ ᱤᱧ ᱫᱚ ᱨᱮᱱᱰᱤ ᱵᱟᱫ ᱠᱟᱹᱧ ᱢᱮ᱾ ᱴᱮᱢᱵᱚ, ᱟᱢᱮᱢ ᱪᱟᱞᱟᱣᱮᱱᱟ ᱛᱚ? ᱴᱷᱤᱠ ᱜᱮᱭᱟ, ᱤᱧ ᱡᱟᱦᱟᱸ ᱞᱮᱠᱟ ᱠᱟᱛᱮ ᱦᱚᱸ ᱟᱢᱤᱧ ᱟᱯᱱᱟᱨ ᱢᱮᱭᱟ᱾ ᱧᱮᱞ ᱢᱮ ᱱᱟᱦᱟᱜ᱾ ᱦᱟᱯᱮ, ᱦᱟᱯᱮ, ᱮᱢᱟᱢ ᱠᱟᱱᱟ ᱞᱟᱝ, ᱚᱠᱟᱛᱮᱢ ᱪᱟᱞᱟᱣᱮᱱᱟ ᱟᱢ ᱫᱚ? ᱞᱚᱜᱚᱱ, ᱞᱚᱜᱚᱱ ᱨᱩᱣᱟᱹᱲ ᱢᱮ᱾ ᱨᱩᱣᱟᱹᱲ ᱠᱟᱱᱟᱢ ᱥᱮ? ᱵᱟᱢ ᱨᱩᱣᱟᱹᱲᱟ ᱛᱚ? ᱵᱟᱢ ᱨᱩᱣᱟᱹᱲᱟ ᱛᱚ? ᱴᱷᱤᱠ ᱜᱮᱭᱟ, ᱟᱞᱚᱢ ᱨᱩᱣᱟᱹᱲᱟ᱾ ᱟᱢ ᱢᱤᱦᱩ ᱫᱚ ᱛᱮᱦᱮᱧ ᱫᱟᱞ ᱫᱟᱞ ᱛᱮ ᱯᱩᱨᱟᱹ ᱞᱟᱝ ᱫᱟᱞ ᱚᱵᱚᱨ ᱜᱚᱫ ᱠᱟᱢᱟ᱾ ᱦᱮᱸ? ᱭᱟ, ᱟᱢ ᱢᱟ ᱱᱚᱰᱮ ᱟᱹᱛᱤᱧ ᱵᱚᱫᱚᱞ ᱛᱮ ᱚᱱᱛᱮ ᱥᱮᱱᱚᱜ ᱫᱚ ᱚᱠᱚᱭ ᱞᱟᱹᱭᱟᱫ ᱢᱮᱭᱟ? ᱱᱚᱰᱮ ᱟᱢ ᱵᱟᱵᱟ ᱦᱮᱱᱟᱭᱟ, ᱟᱢ ᱟᱭᱳ ᱦᱚᱸ ᱢᱮᱱᱟᱭᱟ, ᱟᱨ ᱟᱢ ᱫᱚ ᱦᱟᱱᱟ ᱢᱟᱫ ᱞᱟᱴᱟ ᱥᱮᱱ ᱮᱢ ᱥᱮᱱᱚᱜ ᱠᱟᱱᱟ᱾ ᱧᱮᱞᱟᱢ, ᱧᱮᱞᱟᱢ, ᱵᱟᱹᱜᱤᱭᱟᱢᱟᱞᱟᱝ ᱵᱷᱟᱹᱵᱤᱭᱮᱫ ᱟᱢ ᱪᱮᱫ? ᱵᱟᱞᱟᱝ ᱵᱟᱹᱜᱤᱭᱟᱢᱟ᱾ ᱪᱟᱞᱟᱜ ᱠᱟᱱᱟᱢ ᱥᱮ, ᱪᱟᱞᱟᱜ ᱠᱟᱱᱟᱢ ᱥᱮ? ᱦᱮᱸ, ᱵᱟᱹᱵᱩ, ᱟᱢ ᱪᱮᱫ ᱤᱧ ᱢᱮᱛᱟᱜ? ᱵᱟᱝ, ᱟᱢ ᱪᱮᱫ? ᱟᱢ ᱵᱟᱵᱟ ᱦᱟᱱᱮ, ᱟᱢ ᱟᱭᱳ ᱦᱟᱱᱮ᱾ ᱟᱢ ᱫᱚ ᱱᱚᱰᱮ ᱪᱮᱫᱟᱜ ᱢᱟᱫ ᱞᱟᱴᱟ ᱛᱮᱫᱚᱢ ᱦᱤᱡᱩᱜ ᱠᱟᱱᱟ ᱫᱤᱱ ᱥᱟᱨᱟᱢ? ᱟᱢ ᱢᱟ ᱵᱮᱥ ᱵᱮᱥ ᱛᱤᱧ ᱢᱮᱛᱟᱜ ᱢᱮᱭᱟ᱾ ᱮᱭᱟ ᱵᱟᱹᱵᱩ, ᱟᱢ ᱫᱚ ᱟᱢ ᱟᱭᱳ ᱟᱨ ᱟᱢ ᱵᱟᱵᱟ ᱴᱷᱮᱡ ᱛᱟᱦᱮᱱ ᱢᱮ ᱫᱤᱱ ᱥᱟᱨᱟᱢ᱾ ᱟᱢ ᱫᱚ ᱢᱤᱫᱴᱟᱝ ᱦᱩᱰᱤᱧ ᱦᱩᱰᱤᱧ ᱠᱟᱱᱟ᱾ ᱠᱟᱛᱷᱟ ᱵᱟᱢ ᱵᱩᱡᱷᱟᱹᱣᱮᱫᱼᱟ? ᱦᱮᱸ? ᱢᱤᱫᱴᱟᱝ ᱯᱷᱟᱨᱟᱥᱮᱢ ᱪᱟᱹᱞᱩ ᱠᱟᱜ᱾ ᱟᱪᱪᱷᱟ, ᱴᱮᱢᱯᱩ, ᱟᱢ ᱫᱚ ᱱᱚᱰᱮ ᱰᱟᱹᱝᱨᱤᱢ ᱜᱩᱯᱤ ᱠᱟᱱᱟ ᱵᱟ? ᱴᱷᱤᱠ ᱜᱮᱭᱟ, ᱛᱮᱦᱮᱧ ᱫᱚ ᱱᱚᱜ ᱱᱚᱣᱟ ᱞᱟᱹᱰᱩᱧ ᱟᱹᱜᱩ ᱟᱠᱟᱫᱼᱟ, ᱟᱨ ᱱᱚᱜ ᱱᱚᱣᱟ ᱞᱟᱹᱰᱩ ᱨᱮᱜᱮ ᱢᱩᱦᱱᱤ ᱨᱟᱱ ᱢᱮᱥᱟ ᱠᱟᱛᱮ ᱟᱢ ᱫᱚᱧ ᱮᱢᱟᱢᱟ᱾ ᱤᱧ ᱜᱮᱥᱮ ᱵᱟᱢ ᱠᱩᱥᱤᱭᱟᱹᱧᱟ, ᱱᱚᱣᱟ ᱞᱟᱹᱰᱩ ᱢᱟᱢ ᱠᱩᱥᱤᱭᱟᱜ ᱜᱮ ᱫᱚ᱾ ᱦᱟᱯᱮ, ᱱᱚᱣᱟ ᱢᱩᱦᱱᱤ ᱨᱟᱱᱤᱧ ᱟᱹᱜᱩ ᱟᱠᱟᱫᱼᱟ, ᱱᱚᱣᱟᱧ ᱢᱮᱥᱟᱭ ᱞᱮᱜᱮ᱾ Oh no! ᱱᱤᱛᱚᱜ ᱫᱚ ᱱᱚᱣᱟ ᱠᱟᱹᱢᱤ ᱫᱚᱧ ᱪᱟᱵᱟ ᱠᱮᱜᱼᱟ᱾ ᱦᱟᱯᱮ, ᱩᱱᱤ ᱴᱮᱢᱵᱚ ᱤᱧ ᱦᱚᱦᱚᱭᱟ, ᱟᱫᱚ ᱱᱚᱜ ᱱᱚᱣᱟ ᱢᱩᱦᱱᱤ ᱞᱟᱹᱰᱩ ᱫᱚᱧ ᱮᱢᱟᱭᱟ ᱱᱟᱦᱟᱜ᱾ ᱴᱮᱢᱵᱚ, ᱮ ᱴᱮᱢᱵᱚ᱾ ᱦᱮᱸ? ᱦᱤᱡᱩᱜ ᱢᱮᱥᱮ᱾ ᱪᱮᱫ? ᱦᱤᱡᱩᱜ ᱢᱮ, ᱦᱤᱡᱩᱜ ᱢᱮ, ᱢᱤᱫᱴᱤᱡ ᱠᱟᱛᱷᱟᱧ ᱢᱮᱛᱟᱢ ᱠᱟᱱᱟ᱾ ᱟᱢ ᱨᱤᱱᱴᱤ ᱫᱚ ᱟᱨᱦᱚᱸ ᱱᱚᱰᱮ ᱰᱟᱹᱝᱨᱤ ᱜᱩᱯᱤ ᱴᱷᱮᱱᱮᱢ ᱯᱟᱸᱡᱟ ᱟᱹᱜᱩ ᱠᱟᱫᱤᱧᱟ᱾ ᱪᱮᱫ ᱠᱟᱛᱷᱟ ᱢᱟᱥᱮ ᱞᱟᱹᱭ ᱢᱮ? ᱟᱢ ᱦᱤᱡᱩᱜ ᱢᱮ ᱛᱚ, ᱞᱟᱹᱭᱟᱢᱟᱹᱧ, ᱱᱚᱰᱮ ᱟᱢ ᱥᱮᱴᱮᱨ ᱞᱮᱱ ᱢᱮ᱾ ᱟᱢ ᱫᱚ ᱦᱟᱸᱜ ᱟᱨᱦᱚᱸ ᱚᱱᱟ ᱠᱩᱥᱤᱭᱟᱹᱧ ᱠᱟᱱᱟᱢ, ᱚᱱᱟ ᱜᱮ ᱦᱟᱸᱜ ᱮᱢ ᱞᱟᱹᱭᱟ᱾ ᱵᱟᱝᱟ, ᱵᱟᱝᱟ, ᱚᱱᱟ ᱠᱚᱫᱚ ᱵᱟᱹᱧ ᱢᱮᱛᱟᱢᱟ᱾ ᱵᱟᱹᱧ ᱪᱟᱞᱟᱜᱼᱟ᱾ ᱚᱱᱟ ᱫᱚ ᱵᱟᱹᱧ ᱢᱮᱛᱟᱢᱟ, ᱮᱴᱟᱜ ᱠᱟᱛᱷᱟ᱾ ᱵᱮᱥ, ᱮᱴᱟᱜᱟᱜ ᱚᱱᱟ ᱡᱩᱫᱤᱢ ᱢᱤᱛᱟᱹᱧᱟ, ᱟᱢ ᱨᱟᱹᱜᱤ ᱩᱛᱟᱹᱨᱚᱜ ᱠᱟᱹᱱᱟᱹᱧ᱾ ᱪᱮᱫ ᱪᱤᱠᱟᱹᱭᱮᱱᱟ ᱢᱟᱥᱮ ᱞᱟᱹᱭ ᱢᱮ? ᱟᱪᱪᱷᱟ, ᱟᱢ ᱪᱮᱫ ᱞᱟᱹᱰᱩᱢ ᱠᱩᱥᱤᱭᱟᱜᱼᱟ ᱞᱟᱹᱭ ᱢᱮᱥᱮ? ᱪᱮᱫ ᱞᱟᱹᱰᱩ? ᱦᱳᱭ᱾ ᱤᱧ ᱫᱚ ᱡᱟᱹᱥᱛᱤ ᱫᱚ ᱦᱮᱲᱮᱢ ᱫᱷᱟᱨᱟ ᱫᱚ ᱟᱹᱰᱤᱧ ᱠᱩᱥᱤᱭᱟᱜᱼᱟ᱾ ᱦᱮᱲᱮᱢ ᱫᱷᱟᱨᱟ? ᱠᱟᱞᱟ ᱡᱟᱢᱮᱢ ᱠᱩᱥᱤᱭᱟᱜ ᱜᱮᱭᱟ? ᱮ ᱵᱟᱯ ᱨᱮ, ᱚᱱᱟ ᱢᱟ ᱟᱹᱰᱤ ᱡᱳᱨ ᱜᱤᱧ ᱠᱩᱥᱤᱭᱟᱜᱼᱟ᱾ ᱚ, ᱠᱩᱥᱤᱭᱟᱜ ᱜᱮᱭᱟ? ᱦᱮᱸ, ᱠᱩᱥᱤᱭᱟᱜ ᱜᱤᱭᱟᱹᱧ᱾ ᱛᱚᱵᱮ ᱡᱩᱫᱤ ᱚᱱᱟ ᱞᱟᱹᱰᱩ ᱡᱟᱦᱟᱸᱭ ᱦᱮᱡ ᱠᱟᱛᱮ ᱮᱢᱟᱢᱟᱭ ᱱᱤᱛᱚᱜ? ᱮ ᱦᱮ, ᱩᱱᱤ ᱫᱚ ᱢᱟᱱᱮ ᱠᱷᱩᱵ ᱵᱚᱭᱚᱥᱤᱡ ᱠᱷᱟᱱ ᱢᱟᱧ ᱡᱚᱦᱟᱨᱟᱭᱟ, ᱦᱮᱸ, ᱟᱨ ᱤᱧ ᱞᱮᱠᱟᱱᱤᱡ ᱠᱷᱟᱱ ᱢᱟ ᱯᱩᱨᱟᱹ ᱦᱟᱹᱲᱩᱵ ᱩᱛᱟᱹᱨᱤᱧ ᱠᱩᱥᱤ ᱛᱮᱜᱮ᱾ ᱦᱮᱸ᱾ ᱟᱪᱪᱷᱟ, ᱛᱚᱵᱮ ᱟᱢ ᱫᱚ ᱵᱷᱟᱹᱵᱤ ᱢᱮ, ᱚᱱᱟ ᱫᱚᱢ ᱧᱟᱢ ᱦᱩᱭ ᱠᱮᱜᱼᱟ ᱱᱤᱛᱚᱜ᱾ ᱧᱟᱢ ᱦᱩᱭ ᱠᱮᱜᱼᱟ? ᱢᱮᱱᱠᱷᱟᱱ ᱚᱠᱟᱨᱮ? ᱢᱟᱱᱮ, ᱱᱚᱜᱼᱚᱭ ᱟᱢ ᱞᱟᱹᱜᱤᱫ ᱤᱧ ᱟᱹᱜᱩ ᱟᱠᱟᱫᱼᱟ᱾ ᱮ ᱵᱟᱯ ᱨᱮ, ᱤᱧ ᱵᱟᱠᱷᱨᱟ ᱠᱟᱞᱟ ᱡᱟᱢ? ᱦᱳᱭ᱾ ᱥᱟᱹᱨᱤ? ᱥᱟᱹᱨᱤ᱾ ᱱᱚᱜᱼᱚᱭ ᱫᱚᱠᱟᱱ ᱧᱮᱞᱮᱫᱼᱟ ᱱᱚᱜᱼᱚᱭ᱾ ᱫᱮᱥᱮ, ᱫᱮᱥᱮ᱾ ᱵᱟᱝᱟ, ᱵᱟᱝᱟ, ᱤᱧ ᱜᱤᱧ ᱮᱢᱟᱢᱟ, ᱤᱧ ᱟᱸᱡᱚᱢᱟᱢᱟ᱾ ᱟᱢᱮᱢ ᱤᱢᱟᱹᱧᱟ? ᱦᱳᱭ᱾ ᱫᱮ, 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 ᱞᱚᱜᱚᱱ᱾ ᱡᱚᱢ ᱢᱮ, ᱟᱨᱦᱚᱸ ᱢᱮᱱᱟᱜᱼᱟ, ᱟᱨᱦᱚᱸ᱾ ᱡᱚᱢ ᱢᱮᱥᱮ, ᱞᱚᱜᱚᱱ᱾ ᱡᱚᱢ ᱢᱮ, ᱦᱟᱯᱮ᱾ ᱵᱮᱥ ᱞᱮᱠᱟ ᱡᱚᱢ ᱢᱮ᱾ ᱡᱚᱢ, ᱦᱟᱯᱮ᱾ ᱫᱟᱜ ᱠᱚᱫᱚ ᱵᱟᱝ ᱟᱹᱜᱩ᱾ ᱫᱟᱜ ᱵᱟ᱾ ᱦᱮᱸ? ᱫᱟᱜ ᱵᱟᱝ ᱟᱹᱜᱩ ᱞᱮᱠᱷᱟᱱ᱾ ᱟᱢ ᱡᱚᱢ ᱢᱮᱥᱮ, ᱟᱢ ᱫᱚ ᱫᱟᱜ ᱞᱟᱝ ᱧᱩᱭᱟ᱾ ᱡᱚᱢ ᱢᱮ᱾ ᱟᱨᱦᱚᱸ ᱡᱚᱢ ᱢᱮ᱾ ᱞᱚᱜᱚᱱ ᱡᱚᱢ ᱢᱮ᱾ ᱦᱳᱭ, ᱞᱚᱜᱚᱱ ᱡᱚᱢ ᱢᱮ᱾ ᱡᱚᱢ ᱢᱮ᱾ ᱩᱵ ᱤᱫᱤᱭᱮᱫ ᱦᱟᱸᱜ᱾ ᱠᱷᱟᱹᱞᱤ ᱟᱢ ᱞᱟᱹᱜᱤᱫ ᱜᱮ ᱱᱚᱜᱼᱚᱭ ᱟᱹᱜᱩ ᱟᱠᱟᱫ ᱯᱨᱟ᱾ ᱤᱧ ᱵᱟᱲᱟᱭ ᱜᱤᱧ ᱟᱢ ᱚᱱᱟ ᱞᱟᱹᱰᱩᱢ ᱠᱩᱥᱤᱭᱟᱜᱼᱟ ᱥᱮ? ᱦᱟᱯᱮᱧ ᱩᱵ ᱪᱟᱵᱟ ᱞᱮᱜᱮ᱾ ᱦᱳᱭ, ᱢᱟ᱾ ᱮᱱᱟ, ᱮᱱᱟ᱾ ᱪᱤᱠᱟᱹᱭᱮᱱᱟ? ᱵᱟᱥ, ᱤᱧᱟᱹᱜ ᱠᱟᱹᱢᱤ ᱫᱚ ᱦᱩᱭᱮᱱᱟ᱾ ᱱᱤᱛᱚᱜ ᱫᱚ ᱡᱟᱦᱟᱸ ᱞᱮᱠᱟ ᱛᱮᱜᱮ ᱴᱮᱢᱵᱚ ᱫᱚ ᱤᱧᱤᱡ ᱜᱮ ᱦᱩᱭᱩᱜᱼᱟ᱾ ᱮ ᱜᱚ, ᱵᱮᱨᱮᱫ ᱢᱮᱥᱮ᱾ ᱫᱟᱠᱟ ᱩᱛᱩ ᱠᱚᱧ ᱤᱥᱤᱱ ᱦᱩᱭ ᱠᱮᱜᱼᱟ, ᱡᱚᱢᱟᱞᱟᱝ, ᱵᱮᱨᱮᱫ ᱢᱮᱥᱮ᱾ ᱮ ᱜᱚ, ᱮ ᱜᱚ, ᱵᱮᱨᱮᱫ ᱢᱮᱥᱮ᱾ ᱵᱮᱨᱮᱫ ᱢᱮ, ᱵᱮᱨᱮᱫ ᱢᱮ᱾ ᱛᱤᱱᱟᱹᱜ ᱜᱷᱟᱹᱲᱤᱡ ᱮᱢ ᱡᱟᱹᱯᱤᱫ ᱠᱮᱜᱼᱟ ᱢᱟᱥᱮ? ᱪᱮᱫ ᱮᱢ ᱪᱚᱢᱠᱟᱜ ᱠᱟᱱᱟ? ᱮ, ᱨᱤᱱᱴᱤ? ᱪᱮᱫ? ᱤᱭᱟᱹ, ᱱᱚᱸᱰᱮ ᱫᱚ ᱚᱠᱟᱛᱮ? ᱟᱯᱮ ᱚᱲᱟᱜ ᱛᱮᱫᱚ ᱤᱧ ᱪᱤᱠᱟᱹᱛᱤᱧ ᱦᱮᱡ ᱮᱱᱟ? Oh, no! ᱟᱞᱮ ᱚᱲᱟᱜ ᱜᱮ, ᱟᱫᱚ ᱚᱠᱚᱭ ᱚᱲᱟᱜ ᱦᱮᱸ? ᱡᱟᱹᱯᱤᱫ ᱟᱢ? ᱵᱟᱝᱟ, ᱟᱯᱮ ᱚᱲᱟᱜ ᱨᱮᱫᱚ ᱤᱧ ᱫᱚ ᱪᱤᱠᱟᱹᱛᱤᱧ ᱦᱮᱡ ᱮᱱᱟ? ᱟᱞᱮ ᱚᱲᱟᱜ ᱨᱮ ᱟᱹᱜᱩ ᱠᱮᱫ ᱢᱮ ᱫᱩᱧ᱾ ᱟᱹᱜᱩ ᱠᱮᱫ? ᱦᱳᱭ᱾ ᱟᱪᱪᱷᱟ, ᱤᱧ ᱢᱟ ᱰᱟᱹᱝᱨᱤ ᱜᱩᱯᱤᱧ ᱪᱟᱞᱟᱣ ᱞᱮᱱᱟ᱾ ᱦᱳᱭ, ᱟᱫᱚ ᱤᱧ ᱟᱹᱜᱩ ᱠᱮᱫ ᱢᱮ ᱫᱚ᱾ ᱰᱟᱹᱝᱨᱤ ᱠᱚᱠᱚ ᱚᱠᱟ ᱪᱟᱵᱟᱭᱮᱱ ᱛᱤᱧᱟ, ᱚᱱᱟ ᱫᱚ ᱪᱮᱫ ᱞᱟᱹᱰᱩᱢ ᱮᱢᱟᱫᱤᱧᱟ, ᱤᱱᱟᱹ ᱯᱚᱨᱮ ᱤᱧ ᱢᱟ ᱵᱟᱹᱧ ᱴᱷᱤᱠᱟᱹᱭᱮᱫᱼᱟ ᱪᱮᱫ ᱦᱚᱸ᱾ ᱦᱳᱭ, ᱚᱱᱟ ᱥᱤᱵᱤᱞ ᱞᱟᱹᱰᱩᱧ ᱮᱢᱟᱫ ᱢᱮ ᱫᱚ, ᱦᱳᱭ, ᱠᱟᱞᱟ ᱡᱟᱢ᱾ ᱦᱳᱭ, ᱦᱳᱭ᱾ ᱚᱱᱟᱢ ᱡᱚᱢ ᱠᱮᱫ ᱛᱮ ᱟᱫᱚᱢ ᱜᱩᱞᱴᱟᱹᱭᱮᱱᱟ, ᱟᱫᱚ ᱤᱧ ᱟᱹᱜᱩ ᱠᱮᱫ ᱢᱮᱭᱟ᱾ ᱟᱫᱚ ᱪᱤᱠᱟᱹ ᱞᱮᱱᱟᱹᱧ ᱤᱧ ᱫᱚ? ᱪᱤᱠᱟᱹᱭᱮᱱ ᱛᱮᱢ ᱵᱟᱹᱧ ᱵᱟᱰᱟᱭᱟ ᱚᱱᱟ ᱫᱚ᱾ ᱟᱫᱚ ᱱᱚᱰᱮ ᱦᱮᱡ ᱠᱟᱛᱮᱧ ᱵᱮᱥ ᱮᱱᱟ᱾ ᱦᱳᱭ, ᱟᱫᱚ ᱟᱹᱜᱩ ᱠᱮᱫ ᱢᱤᱧ, ᱢᱮᱱᱤᱧ ᱪᱤᱠᱟᱹᱭᱮᱱᱟᱢ ᱯᱟᱞᱮ, ᱨᱩᱣᱟᱹᱭᱮᱱᱟᱢ᱾ ᱨᱟᱱ ᱦᱚᱪᱚ ᱠᱤᱫᱤᱧᱟᱢ ᱥᱮ? ᱦᱳᱭ᱾ ᱟᱢ ᱫᱚ ᱪᱮᱫ ᱚᱱᱟ ᱫᱚ ᱵᱚᱦᱚᱜ ᱢᱚᱞᱚᱝ ᱨᱮᱫᱚ ᱪᱮᱫ ᱮᱢ ᱞᱟᱴᱷᱟ ᱠᱟᱣᱱᱟ? ᱚ, ᱱᱚᱣᱟ? ᱦᱳᱭ, ᱦᱳᱭ᱾ ᱱᱚᱣᱟ ᱫᱚ ᱥᱤᱸᱫᱩᱨ᱾ ᱥᱤᱸᱫᱩᱨ? ᱦᱳᱭ᱾ ᱛᱤᱨᱮ ᱥᱟᱝᱠᱟ? ᱡᱟᱶᱟᱭᱮᱱᱟ? ᱦᱳᱭ᱾ ᱦᱮᱸ? ᱦᱳᱭ᱾ ᱚᱠᱚᱭ ᱴᱷᱮᱡ? ᱮ ᱜᱚ, ᱟᱢ ᱴᱷᱮᱱ ᱜᱮ᱾ ᱤᱧ ᱴᱷᱮᱡ? ᱦᱳᱭ᱾ ᱤᱧ ᱫᱚ ᱛᱤᱨᱤᱧ ᱤᱛᱩᱫᱟᱜ ᱢᱮᱭᱟ? ᱮ ᱜᱚ, ᱱᱚᱣᱟ ᱫᱚ ᱟᱢ ᱧᱩᱛᱩᱢ ᱥᱤᱸᱫᱩᱨ, ᱤᱧ ᱛᱤᱧ ᱤᱛᱩᱫ ᱟᱠᱟᱱᱟ᱾ ᱤᱧ ᱧᱩᱛᱩᱢ ᱥᱤᱸᱫᱩᱨ? ᱦᱳᱭ᱾ ᱮᱥ, ᱵᱚᱲ ᱵᱚᱲ ᱜᱤᱧ ᱵᱩᱡᱷᱟᱹᱣᱮᱫᱼᱟ᱾ ᱤᱧ ᱫᱚᱧ ᱪᱟᱞᱟᱣ ᱞᱮᱱ ᱜᱮ᱾ ᱟᱢ ᱫᱚ ᱤᱧ ᱡᱟᱶᱟᱭ ᱠᱟᱱᱟᱢ᱾ ᱱᱩᱭ ᱫᱚ ᱟᱨᱦᱚᱸ ᱚᱠᱚᱭ? ᱱᱩᱭ ᱫᱚ ᱤᱧ ᱟᱭᱳ, ᱪᱷᱩᱴᱠᱤ ᱟᱭᱳ᱾ ᱪᱷᱩᱴᱠᱤ ᱟᱭᱳ? ᱚᱱᱟ ᱠᱚᱫᱚ ᱞᱟᱹᱭ ᱨᱮᱱᱟᱜ ᱵᱟᱝ ᱛᱟᱦᱮᱸ ᱠᱟᱱᱟ ᱵᱟᱝ? ᱪᱷᱩᱴᱠᱤ ᱟᱭᱳ ᱠᱟᱱᱟᱢ ᱥᱮ ᱫᱚ? ᱪᱷᱩᱴᱠᱤ ᱟᱭᱳ, ᱪᱷᱩᱴᱠᱤ ᱟᱭᱳ ᱱᱟ᱾ ᱦᱮᱸ ᱵᱟᱹᱵᱩ, ᱟᱢ ᱫᱚ ᱚᱠᱚᱭ? ᱚᱠᱟ ᱨᱮ ᱛᱟᱯᱮ ᱚᱲᱟᱜ? ᱟᱨ ᱚᱠᱟ ᱠᱷᱚᱱᱮᱢ ᱦᱮᱡ ᱟᱠᱟᱱᱟ? ᱤᱧ ᱫᱚ ᱰᱟᱝᱨᱤ ᱜᱩᱯᱤ ᱴᱮᱢᱵᱚ᱾ ᱚᱦᱚ, ᱰᱟᱝᱨᱤ ᱜᱩᱯᱤ ᱴᱮᱢᱵᱚ᱾ ᱤᱧ ᱞᱟᱹᱭ ᱪᱮ ᱰᱟᱝᱨᱤ ᱜᱩᱯᱤ᱾ ᱜᱟᱰᱟ ᱦᱟᱱᱟ ᱯᱟᱥᱴᱟ ᱟᱹᱛᱩ ᱛᱟᱞᱮ᱾ ᱟᱪᱪᱷᱟ, ᱟᱪᱪᱷᱟ, ᱱᱚᱰᱮ ᱫᱚ ᱪᱤᱠᱟᱹᱛᱮᱢ ᱦᱮᱡ ᱮᱱᱟ? ᱱᱚᱰᱮ? ᱦᱮᱸ? ᱠᱟᱞᱟ ᱡᱟᱢ ᱞᱟᱹᱰᱩ᱾ ᱠᱟᱞᱟ ᱡᱟᱢ ᱞᱟᱹᱰᱩ ᱨᱮᱫᱚ ᱚᱠᱟ ᱞᱮᱠᱟᱢ ᱫᱮᱡ ᱮᱱᱟ ᱵᱟᱹᱵᱩ? ᱠᱟᱞᱟ ᱡᱟᱢ ᱞᱟᱹᱰᱩ ᱨᱮᱫᱚ ᱫᱮᱡ ᱠᱟᱛᱮᱫ ᱫᱚ ᱵᱟᱝᱟ᱾ ᱠᱟᱞᱟ ᱡᱟᱢ ᱞᱟᱹᱰᱩ᱾ ᱦᱮᱸ᱾ ᱱᱩᱜᱼᱩ ᱱᱩᱭ ᱨᱮᱱᱴᱤ ᱮᱢᱟᱫᱤᱧᱟ᱾ ᱦᱮᱸ᱾ ᱪᱤᱱᱦᱟᱹᱯ ᱧᱚᱜ ᱜᱮᱭᱟᱞᱤᱧ᱾ ᱟᱪᱪᱷᱟ᱾ ᱟᱫᱚ ᱡᱚᱢ ᱠᱮᱜᱼᱤᱧ᱾ ᱡᱚᱢ ᱥᱚᱸᱜᱮ ᱵᱚᱦᱚᱜ ᱜᱷᱟᱭ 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 ᱟᱹᱪᱩᱨᱮᱱ ᱛᱤᱧᱟ᱾ ᱟᱹᱪᱩᱨᱮᱱ ᱯᱚᱨᱮ ᱮᱵᱷᱮᱱ ᱵᱟᱲᱟᱜ ᱛᱮ ᱢᱟᱱᱮ ᱯᱟᱨᱠᱚᱢ ᱨᱮ᱾ ᱦᱮᱸ, ᱚᱸᱰᱮ ᱜᱩᱲᱫᱟᱹᱭᱮᱱ ᱠᱷᱟᱱ ᱟᱫᱚᱧ ᱟᱹᱜᱩ ᱠᱮᱫᱮᱭᱟ ᱟᱵᱚ ᱚᱲᱟᱜ᱾ ᱜᱩᱲᱫᱟᱹᱭᱮᱱᱟ ᱥᱮ ᱪᱮᱫ? ᱚᱱᱟ ᱠᱟᱞᱟ ᱡᱟᱝ ᱨᱮ ᱢᱮᱥᱟ ᱞᱮᱫᱼᱟ, ᱦᱮᱸ ᱱᱟ? ᱵᱟᱝ, ᱤᱧ ᱫᱚ ᱪᱮᱫ ᱦᱚᱸ ᱵᱟᱹᱧ ᱢᱮᱥᱟ ᱟᱠᱟᱫᱼᱟ᱾ ᱴᱷᱤᱠ ᱠᱟᱛᱷᱟ᱾ ᱵᱟᱝᱟ᱾ ᱢᱩᱦᱱᱤ ᱨᱟᱱᱮ ᱢᱮᱥᱟ᱾ ᱢᱩᱦᱱᱤ ᱨᱟᱱ? ᱦᱮᱸ ᱛᱮ ᱱᱟ᱾ ᱢᱩᱦᱱᱤ ᱠᱮᱫᱤᱧᱟ᱾ ᱠᱚᱲᱟ ᱵᱟᱝ ᱡᱩᱴᱟᱹᱣᱟᱜ ᱢᱮ, ᱱᱩᱭ ᱵᱟᱭ ᱠᱩᱥᱤᱭᱟᱢ ᱠᱟᱱᱟ, ᱪᱮᱫᱟᱜ ᱚᱱᱟ ᱢᱩᱦᱱᱤ ᱟᱹᱜᱩ ᱠᱮᱫᱮᱭᱟ, ᱦᱮᱸ? ᱵᱟᱝᱟ, ᱢᱩᱦᱱᱤ ᱨᱟᱱ ᱠᱚᱫᱚ ᱵᱟᱹᱧ ᱮᱢᱟ ᱠᱟᱫᱮᱭᱟ᱾ ᱟᱫᱚ ᱪᱤᱠᱟᱹᱛᱮ ᱯᱷᱤᱴ ᱮᱱᱟ ᱚᱸᱰᱮ ᱫᱚ? ᱟᱫᱚ ᱪᱤᱠᱟᱹᱛᱮ ᱯᱷᱤᱴ ᱮᱱᱟ, ᱚᱱᱟ ᱫᱚ ᱟᱵᱚᱣᱟᱜ ᱧᱩᱛᱩᱢ᱾ ᱤᱧ ᱫᱚ ᱟᱢ ᱠᱩᱥᱤᱭᱟᱭ ᱠᱟᱱ ᱛᱟᱦᱮᱸ ᱥᱮ, ᱱᱚᱝᱠᱟ ᱵᱤᱱ ᱨᱚᱯᱚᱲ ᱠᱟᱱ ᱛᱟᱦᱮᱸ ᱥᱮ ᱵᱟᱝ ᱠᱩᱥᱤᱭᱟᱭ ᱠᱟᱱᱟ? ᱞᱟᱹᱭ ᱢᱮᱥᱮ᱾ ᱨᱚᱯᱚᱲ ᱠᱟᱱ ᱛᱟᱦᱮᱸ ᱞᱤᱧ᱾ ᱵᱟᱝ, ᱮᱲᱮ ᱠᱟᱛᱷᱟ, ᱤᱧ ᱫᱚ ᱵᱟᱹᱧ ᱨᱚᱯᱚᱲ ᱠᱟᱱ ᱛᱟᱦᱮᱸ᱾ ᱟᱲᱟᱜ ᱠᱟᱹᱧ, ᱤᱧ ᱫᱩᱧ ᱥᱮᱱᱚᱜᱼᱟ, ᱚᱱᱟ ᱠᱷᱟᱹᱛᱤᱨ ᱥᱮᱱᱚᱜ ᱥᱟᱱᱟᱧ ᱠᱟᱱᱟ ᱤᱧ ᱫᱚ᱾ ᱵᱟᱢ ᱨᱚᱯᱚᱲ ᱠᱟᱱ ᱛᱟᱦᱮᱸ? ᱰᱟᱝᱨᱤ ᱠᱚᱠᱚ ᱫᱟᱹᱲ ᱪᱟᱵᱟ ᱠᱮᱫ ᱠᱚᱣᱟ᱾ ᱪᱟᱞᱟᱠᱤ ᱦᱮᱸ᱾ ᱮᱱᱟ ᱞᱟᱡᱟᱣ ᱥᱚᱨᱚᱢ ᱠᱚᱫᱚᱢ ᱵᱩᱡᱷᱟᱹᱣᱮᱫᱼᱟ ᱥᱮ ᱵᱟᱝ? ᱚᱠᱚᱭ ᱠᱚᱠᱚ ᱧᱮᱞ ᱞᱮᱱᱠᱷᱟᱱ ᱪᱮᱫ ᱠᱚᱠᱚ ᱢᱮᱱ ᱢᱮᱭᱟ ᱦᱮᱸ? ᱞᱟᱡᱟᱣ ᱥᱚᱨᱚᱢ ᱪᱮᱫ ᱞᱟᱡᱟᱣ ᱥᱚᱨᱚᱢ? ᱟᱢ ᱦᱚᱸᱛᱚ ᱤᱧ ᱵᱟᱵᱟ ᱴᱷᱮᱱᱮᱢ ᱦᱮᱡ ᱞᱮᱱᱟ᱾ ᱞᱟᱡᱟᱣ, ᱚᱱᱟ ᱫᱚ ᱟᱢ ᱵᱟᱵᱟᱭ ᱟᱹᱜᱩ ᱞᱮᱫᱤᱧᱟ, ᱤᱧ ᱫᱚ ᱟᱢ ᱵᱟᱵᱟ ᱠᱩᱥᱤᱭᱟᱫᱤᱧ ᱛᱟᱦᱮᱸᱫ, ᱤᱧ ᱦᱚᱸᱧ ᱠᱩᱥᱤᱭᱟᱫ ᱛᱟᱦᱮᱸᱫ, ᱚᱱᱟᱛᱮ ᱦᱮᱡ ᱮᱱᱟ᱾ ᱤᱧ ᱦᱚᱸᱧ ᱠᱩᱥᱤ ᱠᱟᱣᱫᱮᱭᱟ᱾ ᱚᱠᱟ ᱞᱮᱠᱟ ᱥᱟᱠᱚᱢ ᱠᱚᱭ ᱦᱚᱨᱚᱜ, ᱪᱮᱢᱮᱠ ᱪᱮᱢᱮᱠ᱾ ᱜᱚᱲᱚᱢ ᱵᱩᱰᱷᱤ ᱞᱮᱠᱟᱭ ᱥᱤᱸᱫᱩᱨ ᱟᱠᱟᱱᱟ᱾ ᱮ ᱛᱮᱱᱟ, ᱮ ᱛᱮᱱᱟ᱾ 2 ᱠᱤᱞᱳ ᱜᱟᱱ᱾ ᱟᱢ ᱫᱚ ᱵᱟᱢ ᱥᱤᱸᱫᱩᱨ ᱠᱟᱣᱫᱮᱭᱟ? ᱤᱧ ᱫᱚ ᱵᱟᱝ, ᱚᱱᱟ ᱦᱚᱸ ᱚᱱᱟ ᱤᱭᱟᱹ ᱫᱷᱩᱲᱤ ᱥᱤᱸᱫᱩᱨ᱾ ᱦᱮᱸ, ᱜᱚᱸᱰᱤ ᱠᱚ ᱥᱮ ᱪᱮᱫ ᱠᱚ? ᱟᱹᱵᱤᱱ ᱫᱚ ᱵᱟᱵᱤᱱ ᱵᱩᱡᱷᱟᱹᱣᱮᱫ, ᱚᱱᱟ ᱫᱚ ᱮᱴᱟᱜ ᱠᱚᱞᱚᱨ᱾ ᱱᱚᱝᱠᱟᱭ ᱚᱠᱟ ᱠᱚᱞᱚᱨ ᱠᱩᱥᱤᱭᱟᱜ, ᱚᱱᱟᱧ ᱥᱤᱸᱫᱩᱨ ᱮᱱᱟ᱾ ᱚ, ᱟᱡ ᱚᱱᱟ ᱠᱚᱞᱚᱨᱮ ᱠᱩᱥᱤ ᱠᱟᱜ᱾ ᱦᱮᱸ ᱛᱮᱱᱟ, ᱟᱫᱚ ᱟᱢ ᱟᱢ ᱛᱮᱜᱮᱢ ᱦᱚᱨᱚᱜᱼᱟ, ᱟᱢ ᱟᱢ ᱛᱮᱜᱮᱢ ᱥᱤᱸᱫᱩᱨ ᱮᱱᱟ᱾ ᱦᱳᱭ, ᱟᱫᱚ ᱤᱧ ᱛᱤᱧ ᱥᱤᱸᱫᱩᱨ ᱮᱱᱟ, ᱤᱧ ᱡᱟᱶᱟᱭ ᱮᱱᱟ᱾ ᱪᱷᱤ, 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 ᱱᱚᱝᱠᱟ ᱵᱟᱯᱞᱟᱜ ᱫᱚ ᱱᱟ ᱵᱟᱠᱚ ᱞᱟᱹᱭᱟ, ᱱᱚᱣᱟ ᱫᱚ ᱡᱟᱶᱟᱭ ᱠᱚᱫᱚ ᱵᱟᱠᱚ ᱞᱟᱹᱭᱟ᱾ ᱟᱢ ᱫᱚ ᱵᱟᱢ ᱵᱩᱡᱷᱟᱹᱣᱟ, ᱵᱩᱡᱷᱟᱹᱣᱟ᱾ ᱤᱧ ᱦᱚᱸ ᱵᱟᱹᱧ ᱫᱚᱥ ᱠᱟᱣᱟ ᱱᱚᱣᱟ ᱠᱚᱫᱚ᱾ ᱵᱩᱰᱷᱤ ᱮᱱᱟᱹᱧ, ᱤᱧ ᱫᱚ ᱦᱚᱲ ᱵᱟᱹᱧ ᱪᱤᱱᱦᱟᱹᱣ ᱠᱚᱣᱟ, ᱤᱧ ᱵᱩᱰᱷᱤ ᱪᱟᱵᱟᱭᱮᱱᱟ ᱥᱮ ᱵᱩᱵ ᱠᱚ ᱯᱟᱹᱰᱩ ᱪᱟᱵᱟᱭᱮᱱ ᱛᱤᱧᱟ ᱥᱮ ᱵᱟᱝ? ᱤᱧ ᱵᱟᱢ ᱵᱩᱡᱷᱟᱹᱣᱟ ᱟᱢ ᱫᱚ ᱚᱱᱟᱛᱮ᱾ ᱟᱲᱟᱜ ᱠᱟᱜ ᱢᱮ, ᱪᱟᱞᱟᱣ ᱦᱚᱪᱚ ᱢᱮ, ᱪᱟᱞᱟᱣ ᱦᱚᱪᱚ ᱢᱮ, ᱡᱚᱵᱚᱨ ᱫᱚᱥᱛᱤ ᱚᱲᱟᱜ ᱨᱮ ᱵᱟᱭ ᱛᱟᱦᱮᱱᱟ᱾ ᱮᱱᱟ ᱵᱟᱹᱧ ᱫᱟᱲᱮ ᱞᱮᱱᱟ᱾ ᱵᱟᱹᱧ ᱟᱲᱟᱜ ᱮ ᱵᱟᱹᱵᱩ, ᱵᱟᱹᱧ ᱫᱟᱲᱮ ᱞᱮᱱᱟ ᱵᱟᱹᱵᱩ᱾ ᱵᱟᱹᱧ ᱫᱟᱲᱮ ᱞᱮᱱᱟ᱾ ᱟᱹᱰᱤ ᱡᱳᱨᱮ ᱪᱟᱞᱟᱜ ᱠᱟᱱ ᱱᱩᱭ ᱢᱟᱹᱜᱤᱨᱟᱜ ᱫᱚ᱾ ᱢᱮᱱᱮᱫ ᱜᱮᱭᱟ ᱥᱮ ᱤᱧ ᱱᱩᱭ ᱵᱟᱯᱞᱟ ᱟᱠᱟᱱᱤᱧ ᱱᱩᱭ ᱴᱷᱮᱱ᱾ ᱯᱟᱝᱠᱷᱟ ᱞᱮᱠᱟ ᱵᱤᱱ ᱜᱚᱦᱚᱲ ᱠᱤᱫᱤᱧᱟ᱾ ᱟᱨ ᱢᱤᱫ ᱜᱷᱟᱹᱲᱤᱡ ᱠᱷᱟᱱ ᱜᱮ ᱱᱚᱰᱮ ᱛᱟᱞᱟᱨᱤᱧ ᱪᱤᱨᱟᱹ ᱠᱚᱜᱼᱟ, ᱢᱤᱫᱴᱟᱝ ᱦᱟᱱᱛᱮ ᱟᱹᱵᱤᱱ ᱵᱤᱱ ᱤᱫᱤ ᱠᱮᱭᱟ, ᱟᱨ ᱢᱤᱫᱴᱟᱝ ᱫᱚ ᱱᱩᱭᱮ ᱥᱟᱵ ᱠᱮᱭᱟ᱾ ᱵᱟᱵᱟ ᱨᱮ, ᱵᱟᱵᱟ ᱨᱮ, ᱵᱟᱵᱟ ᱨᱮ, ᱵᱟᱹᱧ ᱧᱮᱞᱟ᱾ ᱮ ᱵᱟᱹᱵᱩ, ᱮ ᱵᱟᱹᱵᱩ᱾ ᱟᱹᱵᱤᱱᱟᱜ ᱨᱟᱹᱜᱤ ᱫᱚ ᱟᱹᱵᱤᱱ ᱴᱷᱮᱱ ᱫᱚᱦᱚᱭ ᱵᱤᱱ᱾ ᱛᱤᱥ ᱫᱤᱱ ᱠᱷᱚᱡ ᱛᱟᱨ ᱟᱹᱵᱤᱱ ᱪᱮᱛᱟᱱ ᱨᱮ ᱨᱟᱹᱜᱤ ᱢᱮᱱᱟᱜᱼᱟ, ᱤᱧ ᱵᱟᱹᱧ ᱴᱷᱤᱠᱟᱹ ᱱᱩᱭ ᱫᱚ ᱤᱧ ᱦᱮᱡ ᱛᱟᱨᱟ ᱠᱷᱚᱱᱤᱧ ᱨᱟᱹᱜᱤᱭᱟᱭ ᱛᱟᱦᱮᱸᱫ᱾ ᱱᱩᱭ ᱫᱚ ᱟᱭᱳ ᱢᱮᱱᱛᱮ ᱦᱚᱸ ᱵᱟᱭ ᱦᱚᱦᱚᱭᱟ, ᱪᱷᱩᱴᱠᱤ ᱟᱭᱳ, ᱪᱷᱩᱴᱠᱤ ᱟᱭᱳ ᱦᱚᱦᱚᱭᱟ᱾ ᱤᱧ ᱦᱚᱸ ᱟᱢ ᱫᱚ ᱵᱟᱹᱧ ᱠᱩᱥᱤᱭᱟᱢᱟ, ᱟᱢ ᱫᱚ ᱤᱧ ᱦᱚᱸ ᱵᱟᱹᱧ ᱠᱩᱥᱤᱭᱟᱢᱟ, ᱟᱢ ᱫᱚ ᱢᱤᱫᱴᱮᱱ ᱠᱚᱲᱟ ᱜᱤᱫᱽᱨᱟᱹ ᱵᱟᱭ ᱠᱟᱱᱟ, ᱪᱮᱫᱟᱜ ᱮᱢ ᱟᱹᱜᱩᱭᱟ ᱦᱮᱸ? ᱟᱡᱟᱜ ᱚᱲᱟᱜ ᱫᱩᱣᱟᱹᱨ ᱫᱚ ᱵᱟᱹᱱᱩᱜ, ᱟᱭᱳ ᱵᱟᱵᱟ ᱠᱚ ᱪᱮᱫ ᱠᱚ ᱵᱷᱟᱹᱵᱤᱭᱟ ᱦᱮᱸ? ᱮ ᱵᱟᱵᱟ, ᱟᱲᱟᱜ ᱢᱮ᱾ ᱤᱧ ᱛᱚᱨᱤᱧ ᱮᱢᱟ ᱞᱮᱠᱷᱟᱱ ᱱᱩᱭ ᱪᱷᱩᱴᱠᱤ ᱟᱭᱳ᱾ ᱛᱮᱦᱮᱧ ᱫᱟᱞ, ᱛᱮᱦᱮᱧ ᱫᱟᱞ ᱡᱟᱣ ᱧᱟᱢ ᱠᱟᱜ, ᱛᱮᱦᱮᱧ ᱫᱟᱞ ᱢᱮ᱾ ᱫᱟᱞ ᱢᱮ᱾ ᱢᱟ, ᱱᱤᱛ ᱵᱩᱡᱷᱟᱹᱣ ᱡᱚᱝᱟᱜ ᱵᱤᱱ᱾ ᱢᱟ, ᱚᱱᱠᱟ ᱜᱮ ᱤᱠᱲᱩᱢ ᱠᱚᱜ ᱵᱤᱱ᱾ ᱵᱷᱟᱹᱜᱤ ᱴᱷᱤᱠ ᱵᱩᱡᱷᱟᱹᱣ ᱵᱤᱱ ᱱᱤᱛᱚᱜ᱾ ᱱᱤᱛᱚᱜ ᱵᱩᱡᱷᱟᱹᱣ ᱵᱤᱱ᱾ ᱛᱤ ᱡᱳᱨ ᱵᱤᱱ ᱛᱟᱯᱟᱢ ᱠᱟᱱᱟ ᱵᱟ? ᱦᱮᱸ? ᱱᱩᱭ ᱡᱩᱫᱤ ᱟᱹᱜᱩ ᱠᱤᱫᱤᱧᱟ, ᱤᱧ ᱪᱤᱠᱟᱹᱛᱤᱧ ᱪᱟᱞᱟᱜᱼᱟ? ᱚᱱᱟ ᱨᱮᱱᱟᱜ ᱫᱚ ᱵᱮᱵᱚᱥᱛᱷᱟ ᱵᱟᱝ ᱠᱟᱱᱟ᱾ ᱟᱹᱠᱤᱱ ᱜᱮᱠᱤᱱ ᱛᱟᱯᱟᱢᱟ ᱚᱱᱟ ᱢᱟᱨᱮ ᱨᱟᱹᱜᱤ ᱤᱫᱤ ᱠᱟᱛᱮ᱾ ᱢᱟ, ᱢᱟ, ᱛᱟᱯᱟᱢ ᱵᱤᱱ᱾ ᱤᱱᱟᱹ ᱯᱚᱨᱮ ᱱᱤᱛᱚᱜ ᱟᱹᱵᱤᱱ ᱵᱩᱡᱷᱟᱹᱣ ᱡᱚᱝᱟᱜ ᱵᱤᱱ᱾ ᱤᱧ ᱫᱩᱧ ᱥᱮᱱᱚᱜ ᱠᱟᱱᱟ᱾ ᱤᱧ ᱫᱩᱧ ᱥᱮᱱᱚᱜ ᱮ ᱵᱟᱹᱵᱩ, ᱮ ᱵᱟᱹᱵᱩ, ᱪᱟᱞᱟᱜ ᱢᱮ ᱫᱩ᱾ ᱮ ᱜᱚ, ᱪᱟᱞᱟᱜ ᱢᱮ ᱫᱩ᱾ ᱮ ᱜᱚ, ᱟᱢ ᱴᱷᱮᱱ᱾ ᱪᱮᱫ ᱮᱢ ᱞᱟᱸᱫᱟᱭᱤᱧ ᱠᱟᱱᱟ? ᱟᱹᱰᱤ ᱞᱟᱸᱫᱟ ᱥᱟᱱᱟᱭᱮᱫ ᱢᱮᱭᱟ ᱥᱮ? ᱡᱩᱫᱤ ᱟᱢ ᱠᱷᱟᱹᱛᱤᱨ ᱱᱚᱣᱟ ᱚᱲᱟᱜ ᱨᱮ ᱤᱧᱤᱧ ᱛᱟᱦᱮᱸ ᱫᱚᱦᱚ ᱟᱠᱟᱱᱟ, ᱵᱟᱹᱧ ᱡᱟᱶᱟᱭ ᱟᱠᱟᱱᱟ, ᱛᱟᱦᱞᱮ ᱯᱟᱲᱟᱣ ᱢᱮᱭᱟ ᱱᱟᱦᱟᱜ ᱟᱯᱮ ᱱᱟᱦᱟᱜ᱾